ᱛᱤᱱᱟᱹᱜ ᱛᱟᱞᱮ ᱵᱤᱡᱤ ᱟᱠᱟᱱᱟᱭ᱾ ᱵᱟᱭ ᱟᱸᱡᱚᱢ ᱴᱷᱤᱠᱟᱹᱭᱮᱫᱼᱟ᱾ ᱱᱤᱛᱚᱜ ᱫᱚᱞᱮ ᱪᱟᱞᱟᱜ ᱠᱟᱱᱟ ᱚᱝᱜᱚᱱᱵᱟᱰᱤ, ᱟᱨ ᱵᱤᱴᱤ ᱛᱟᱞᱮ ᱠᱚᱭᱚᱜ ᱟᱠᱟᱫᱼᱟᱭ ᱯᱩᱨᱟᱹ᱾ ᱥᱤᱛᱩᱝ ᱠᱟᱱᱟ ᱱᱚᱛᱮ ᱫᱚ, ᱚᱱᱟ ᱠᱷᱟᱹᱛᱤᱨ ᱪᱟᱛᱚᱢ ᱥᱟᱵ ᱠᱟᱛᱮ ᱞᱮ ᱪᱟᱞᱟᱜ ᱠᱟᱱᱟ, ᱦᱮᱸ ᱪᱮ ᱵᱟᱹᱵᱩ? ᱵᱷᱤᱲᱚ ᱠᱚᱜᱼᱟ ᱱᱟᱦᱟᱜ ᱠᱚ ᱯᱟᱞᱮ, ᱟᱹᱰᱤ ᱡᱳᱨ ᱱᱟᱦᱟᱜ ᱯᱟᱞᱮ ᱞᱮ ᱵᱤᱞᱚᱢᱚᱜᱼᱟ, ᱦᱚᱨᱚᱵᱚᱨᱚ ᱞᱮ ᱪᱟᱞᱟᱜ ᱤᱫᱤ ᱜᱚᱫᱚᱜᱼᱟ, ᱦᱮᱸ ᱪᱮ? ᱟᱨ ᱢᱤᱫᱴᱟᱝ ᱵᱤᱴᱤ ᱫᱚᱞᱮ ᱵᱟᱹᱜᱤ ᱦᱚᱴᱚ ᱟᱫᱮᱭᱟ, ᱩᱱᱤ ᱫᱚ ᱛᱟᱦᱞᱮ ᱵᱟᱭ ᱪᱟᱞᱟᱜᱼᱟ᱾ ᱫᱮᱞᱟ ᱛᱚᱵᱮ ᱫᱟᱬᱟ ᱟᱹᱜᱩ ᱜᱚᱫ ᱞᱮᱜᱮ ᱞᱮ᱾ ᱱᱚᱰᱮ ᱫᱚ ᱠᱷᱟᱹᱨᱟᱹᱭ ᱨᱮ ᱱᱚᱜᱼᱚᱭ ᱢᱟᱛᱠᱚᱢ ᱠᱚ ᱛᱟᱥᱮ ᱟᱠᱟᱫ ᱛᱟᱞᱮᱭᱟ᱾ ᱠᱟᱹᱡ ᱠᱟᱹᱡ ᱧᱩᱨᱩᱜ ᱠᱟᱱᱟ, ᱟᱹᱣᱨᱤ ᱥᱟᱹᱨᱫᱤᱜᱼᱟ᱾ ᱧᱮᱞ ᱫᱟᱲᱮᱭᱟᱜ ᱠᱟᱱ ᱜᱮᱭᱟᱵᱚᱱ, ᱱᱚᱣᱟ ᱫᱚ ᱛᱮᱦᱮᱧᱟᱜ ᱠᱟᱱᱟ ᱟᱨ ᱱᱚᱣᱟ ᱠᱚᱫᱚ ᱦᱚᱞᱟ ᱢᱟᱫᱷᱮᱨᱟᱜ᱾ ᱱᱚᱜᱼᱚᱭ ᱮᱱᱟᱝ ᱨᱮ ᱚᱝᱜᱚᱱᱵᱟᱰᱤ ᱠᱷᱚᱱ ᱞᱤᱧ ᱨᱩᱣᱟᱹᱲ ᱦᱮᱡ ᱮᱱᱟ ᱥᱤᱛᱩᱝ ᱥᱤᱛᱩᱝ᱾ ᱟᱹᱰᱤ ᱡᱳᱨ ᱱᱚᱛᱮ ᱫᱚ ᱥᱤᱛᱩᱝ ᱵᱩᱡᱷᱟᱹᱜ ᱠᱟᱱᱟ᱾ ᱪᱟᱛᱚᱢ ᱠᱚᱞᱮ ᱤᱫᱤ ᱞᱮᱜᱼᱟ ᱟᱨ ᱪᱟᱛᱚᱢ ᱪᱟᱛᱚᱢ ᱛᱮᱞᱮ ᱦᱮᱡ ᱮᱱᱟ᱾ ᱚᱸᱰᱮ ᱫᱚ ᱵᱞᱟᱰ ᱴᱮᱥᱴ ᱵᱟᱠᱷᱨᱟ ᱛᱟᱦᱮᱱ ᱠᱚ ᱦᱚᱦᱚ ᱞᱮᱜᱼᱟ᱾ ᱵᱞᱟᱰ ᱠᱚ ᱴᱮᱥᱴ ᱵᱟᱲᱟ ᱦᱩᱭᱱᱟ, ᱦᱩᱰᱤᱧ ᱜᱤᱫᱽᱨᱟᱹ, ᱥᱮᱬᱟ, ᱰᱟᱺᱜᱩᱣᱟᱹ ᱠᱚᱲᱟ ᱜᱤᱫᱽᱨᱟᱹ ᱠᱚᱣᱟᱜ ᱟᱨ ᱵᱟᱹᱦᱩ ᱠᱩᱲᱤ ᱠᱚᱣᱟᱜ ᱦᱚᱸ, ᱡᱚᱛᱚ ᱦᱚᱲᱟᱜ ᱵᱞᱟᱰ ᱠᱚ ᱴᱮᱥᱴᱮᱜᱼᱟ᱾ ᱟᱨ ᱟᱹᱞᱤᱧ ᱫᱚ ᱟᱬᱜᱟᱛ ᱧᱚᱜ ᱨᱮᱜᱮ ᱞᱤᱧ ᱦᱮᱡ ᱮᱱᱟ, ᱮᱱᱟᱝ ᱫᱷᱟᱨᱟ ᱨᱮᱜᱮ ᱵᱞᱟᱰ ᱠᱚᱞᱤᱧ ᱴᱮᱥᱴ ᱵᱟᱲᱟ ᱟᱹᱜᱩ ᱠᱮᱜᱼᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱟᱞᱮ ᱥᱮᱱ ᱪᱮᱫ ᱞᱮᱠᱟᱭ ᱦᱚᱭᱮᱜᱼᱟ᱾ ᱱᱤᱛᱚᱜ ᱫᱚ ᱠᱟᱹᱡ ᱡᱤᱨᱟᱹᱣ ᱵᱟᱲᱟ ᱦᱩᱭᱩᱜᱼᱟ, ᱡᱤᱨᱟᱹᱣ ᱵᱟᱲᱟ ᱠᱟᱛᱮ ᱟᱨᱦᱚᱸ ᱪᱚᱸᱫᱟ ᱵᱟᱲᱟ ᱦᱩᱭᱩᱜᱼᱟ᱾ ᱛᱟᱨᱟᱥᱤᱧ ᱛᱟᱨᱟᱥᱤᱧ ᱤᱫᱤ ᱜᱚᱫ ᱮᱱᱟ ᱱᱤᱛᱚᱜ ᱫᱚ, ᱧᱮᱞ ᱫᱟᱲᱮᱭᱟᱜ ᱠᱟᱱᱟ ᱵᱚᱱ᱾ ᱟᱨ ᱟᱫᱷᱟᱱ ᱠᱚᱫᱚ ᱛᱟᱞᱮ ᱠᱚ ᱡᱟᱹᱯᱤᱫ ᱟᱠᱟᱜᱼᱟ, ᱡᱟᱹᱯᱤᱫ ᱡᱤᱨᱟᱹᱣ ᱵᱟᱲᱟ ᱟᱠᱟᱱᱟ ᱠᱚ᱾ ᱥᱤᱛᱩᱝ ᱨᱮ ᱟᱨ ᱪᱮᱫ ᱮᱢ ᱪᱮᱠᱟᱭᱟ? ᱥᱮᱛᱟᱜ ᱥᱮᱛᱟᱜ ᱨᱮ ᱪᱟᱹᱴᱱᱤ ᱞᱤᱧ ᱵᱮᱱᱟᱣ ᱠᱮᱜᱼᱟ, ᱫᱷᱚᱱᱤᱭᱟᱹ ᱪᱟᱹᱴᱱᱤ, ᱫᱷᱚᱱᱤᱭᱟᱹ, ᱵᱤᱞᱟᱹᱛᱤ ᱟᱨ ᱢᱟᱹᱨᱤᱪ, ᱵᱩᱞᱩᱝ᱾ ᱥᱤᱵᱤᱞ ᱜᱮ ᱧᱮᱞᱚᱜ ᱠᱟᱱᱟ᱾ ᱱᱚᱛᱮ ᱨᱮ ᱵᱟᱹᱦᱩ ᱛᱟᱹᱞᱤᱧ ᱮ ᱵᱮᱱᱟᱣᱮᱫᱼᱟ ᱱᱤᱢ ᱨᱤᱫ, ᱦᱮᱸ ᱪᱮ ᱵᱟᱹᱦᱩ? ᱱᱚᱜᱼᱚ ᱱᱚᱝᱠᱟ ᱨᱤᱫ ᱠᱟᱛᱮ ᱟᱫᱚ ᱱᱟᱦᱟᱜ ᱞᱮ ᱩᱛᱩᱭᱟ, ᱩᱛᱩ ᱠᱟᱛᱮ ᱡᱚᱢ ᱦᱩᱭᱩᱜᱼᱟ᱾ ᱯᱮᱸᱭᱟᱡᱽ, ᱨᱟᱹᱥᱩᱱ ᱠᱚ, ᱛᱟᱨᱯᱚᱨᱮ ᱢᱟᱹᱨᱤᱪ, ᱦᱮᱸ ᱪᱮ ᱵᱟᱹᱦᱩ? ᱢᱟᱹᱨᱤᱪ ᱠᱚ ᱢᱮᱥᱟ ᱠᱟᱛᱮ ᱟᱫᱚ ᱩᱛᱩ ᱦᱩᱭᱩᱜᱼᱟ᱾ ᱡᱚᱢ ᱯᱟᱹᱨᱠᱟᱹᱣ ᱦᱚᱲ ᱫᱚ ᱟᱹᱰᱤ ᱪᱮᱨᱦᱟ ᱠᱚ ᱡᱚᱢᱟ᱾ ᱟᱹᱞᱤᱧ ᱢᱤᱫ ᱫᱤᱱ ᱞᱤᱧ ᱵᱮᱱᱟᱣ ᱞᱮᱫ ᱛᱟᱦᱮᱸᱫ, ᱨᱤᱫ ᱞᱮᱫᱟᱹᱧ ᱤᱧ ᱦᱚᱸ ᱟᱨ ᱩᱛᱩ ᱞᱮᱫᱟᱹᱧ᱾ ᱟᱫᱚ ᱡᱚᱢ ᱯᱚᱦᱚᱴ ᱵᱟᱝᱟ, ᱚᱱᱟᱛᱮ ᱵᱟᱹᱞᱤᱧ ᱡᱚᱢ ᱫᱟᱲᱮᱭᱟᱫᱟ᱾ ᱟᱨ ᱵᱟᱫ ᱵᱟᱹᱠᱤ ᱦᱚᱲ ᱫᱚ ᱛᱟᱞᱮ ᱠᱚ ᱡᱚᱢ ᱠᱮᱜᱼᱟ, ᱥᱤᱵᱤᱞ ᱠᱮᱫ ᱠᱚᱣᱟ᱾ ᱱᱟᱣᱟ ᱱᱟᱣᱟ ᱫᱚ ᱩᱱᱟᱹᱜ ᱦᱮᱣᱮᱨ ᱜᱮ ᱵᱩᱡᱷᱟᱹᱜ ᱠᱟᱱᱟ, ᱚᱱᱟᱛᱮ ᱡᱚᱢ ᱦᱚᱸ ᱵᱟᱹᱞᱤᱧ ᱫᱟᱲᱮᱭᱟᱫᱟ᱾ ᱟᱨ ᱱᱤᱛᱚᱜ ᱫᱚ ᱥᱮᱛᱟᱜ ᱮᱱᱟ, ᱟᱨ ᱱᱟᱥᱮ ᱱᱟᱥᱮ ᱥᱤᱛᱩᱝ ᱟᱠᱟᱫᱼᱟᱭ ᱱᱚᱛᱮ ᱫᱚ᱾ ᱟᱨ ᱫᱤᱱ ᱵᱮᱲᱟ ᱫᱚ ᱟᱹᱰᱤ ᱪᱟᱴᱟᱢ ᱪᱟᱴ ᱥᱤᱛᱩᱝ ᱵᱩᱡᱷᱟᱹᱜ ᱠᱟᱱᱟ᱾ ᱠᱚᱛᱮ ᱵᱚᱨᱚᱜ ᱠᱟᱱ ᱠᱷᱟᱱᱮ᱾ ᱨᱟᱜᱮᱜᱼᱟᱭ᱾ ᱟᱹᱞᱤᱧ ᱫᱚ ᱵᱟᱹᱞᱤᱧ ᱟᱸᱡᱚᱢ ᱟᱠᱟᱫᱼᱟ᱾ ᱢᱟᱱᱮ ᱵᱮᱨᱮᱫ ᱠᱟᱱᱟᱭ, ᱨᱟᱜᱮᱜᱼᱟᱭ᱾ ᱟᱫᱚ ᱟᱫᱚᱜ ᱠᱟᱱᱟ᱾ ᱱᱚᱝᱠᱟ ᱯᱩᱨᱟᱹ ᱞᱮᱢᱮᱧ ᱞᱮᱢᱮᱧ ᱨᱤᱫ ᱦᱩᱭᱱᱟ ᱱᱚᱜᱼᱚᱭ᱾ ᱟᱨ ᱱᱤᱛᱚᱜ ᱫᱚ ᱩᱛᱩ ᱦᱩᱭᱩᱜᱼᱟ, ᱦᱮᱸ ᱪᱮ? ᱟᱹᱵᱤᱱ ᱵᱤᱱ ᱡᱚᱢ ᱵᱟᱲᱟ ᱟᱠᱟᱫᱼᱟ ᱪᱮ ᱵᱟᱝ ᱜᱮ ᱵᱟᱹᱦᱩ? ᱤᱧ ᱡᱚᱢ ᱜᱮᱭᱟ ᱠᱟᱹᱴᱤᱡ ᱠᱟᱹᱴᱤᱡ᱾ ᱤᱧ ᱠᱚ ᱫᱟᱞᱮ ᱠᱟᱱ ᱛᱟᱞᱮᱭᱟ, ᱱᱩᱭ ᱵᱚᱫᱢᱟᱥ᱾ ᱦᱟᱸᱰᱮ ᱵᱷᱤᱲᱤᱭᱟᱹ ᱟᱲᱟᱜ ᱢᱮᱭᱟ ᱠᱚ᱾ ᱪᱮᱫ ᱞᱮᱠᱟᱭ ᱫᱟᱫᱟᱞ ᱠᱟᱱᱟ? ᱵᱟᱠᱚ ᱫᱟᱫᱟᱞᱟ, ᱵᱚᱫᱢᱟᱥ ᱵᱟᱝ ᱜᱮ᱾ ᱳᱭ᱾ ᱫᱟᱞ ᱢᱤᱭᱟᱹᱧ ᱦᱟᱸᱜ᱾ ᱱᱟᱜᱼᱟᱭ, ᱱᱟᱜᱼᱟᱭ ᱮᱢᱟᱢ ᱠᱟᱱᱟ ᱠᱚ, ᱱᱟᱛᱮ ᱠᱷᱚᱱ᱾ ᱠᱚᱭᱚᱜ ᱢᱮ᱾ ᱟᱢ ᱱᱟᱦᱟᱜ ᱧᱮᱞ ᱢᱮ, ᱦᱳᱭ, ᱪᱮᱫ ᱞᱮᱠᱟᱢ ᱛᱟᱯᱟᱢ ᱠᱟᱱᱟ᱾ ᱦᱳᱭ᱾ ᱦᱟᱱᱮ ᱠᱚ ᱵᱷᱤᱰᱤᱭᱳᱭᱮᱫ ᱢᱮ, ᱠᱚᱭᱚᱜ᱾ ᱱᱟ, ᱠᱟᱹᱴᱩᱨ ᱧᱮᱞ ᱢᱮ, ᱠᱟᱹᱴᱩᱨ ᱧᱮᱞ ᱢᱮ, ᱩᱱᱠᱩ ᱵᱚᱫᱢᱟᱥ᱾ ᱥᱮᱨᱮᱧ ᱠᱚ ᱵᱟᱝ ᱪᱟᱹᱞᱩ᱾ ᱱᱚᱰᱮ ᱫᱚ ᱰᱚᱞᱴᱷᱟ ᱟᱨ ᱱᱤᱢ ᱟᱲᱟᱜ ᱱᱟᱦᱟᱜ ᱵᱤᱴᱤ ᱩᱛᱩᱭᱟᱭ᱾ ᱪᱮᱫ ᱞᱮᱠᱟ ᱴᱮᱥᱴ ᱵᱩᱡᱷᱟᱹᱜᱼᱟ? ᱵᱟᱹᱵᱩ ᱵᱟᱝ ᱜᱮ᱾ ᱢᱟᱢᱚ ᱵᱟᱵᱟᱭ ᱫᱟᱞ ᱢᱮᱭᱟ᱾ ᱢᱟᱢᱚ ᱦᱟᱲᱟᱢᱮ ᱧᱩᱨ ᱩᱛᱟᱹᱨᱚᱜᱼᱟ᱾ ᱱᱟᱜᱼᱟᱭ, ᱱᱟᱜᱼᱟᱭ, ᱱᱟᱜᱼᱟᱭ᱾ ᱩᱱᱟᱹᱜ ᱮᱢ ᱵᱚᱫᱢᱟᱥᱚᱜ ᱠᱟᱱ ᱫᱚ ᱵᱟᱹᱵᱩ᱾ ᱱᱮ᱾ ᱦᱟᱱᱮ ᱢᱟᱭᱟᱢ ᱩᱰᱩᱠ ᱮᱱ ᱛᱟᱭᱟ᱾ ᱢᱚᱪᱟ ᱠᱷᱚᱱᱟᱜ ᱢᱟᱭᱟᱢ ᱩᱰᱩᱠᱚᱜ ᱠᱟᱱ ᱛᱟᱢᱟ, ᱧᱮᱞ ᱛᱟᱢ ᱥᱮ᱾ ᱥᱮ ᱚᱰᱚᱠᱚᱜ ᱠᱟᱱᱟ ᱢᱟᱭᱟᱝ? ᱰᱟᱴᱟ ᱛᱮ ᱪᱮᱫ ᱵᱟᱡᱟᱣ? ᱥᱮ ᱢᱟᱭᱟᱝ ᱚᱰᱚᱠ ᱩᱛᱟᱹᱨᱮᱱ ᱛᱟᱭᱟ ᱵᱟᱹᱵᱩ᱾ ᱢᱟᱭᱟᱢ ᱩᱰᱩᱠ ᱠᱟᱱ ᱛᱟᱭᱟ᱾ ᱟᱨ ᱱᱚᱛᱮ ᱨᱮᱫᱚ ᱛᱟᱞᱮ ᱦᱩᱰᱤᱧᱤᱡ ᱵᱤᱴᱤ ᱦᱮᱢᱮ ᱟᱠᱟᱫᱮᱭᱟ ᱠᱚ᱾ ᱯᱩᱨᱟᱹᱭ ᱥᱮᱭᱟᱱᱚᱜ ᱠᱟᱱ ᱛᱟᱞᱮᱭᱟ᱾ ᱦᱮᱸ ᱪᱮ? ᱥᱮᱭᱟᱱᱚᱜ ᱠᱟᱱᱟᱢ ᱪᱮ? ᱦᱮᱢᱮ ᱜᱮ ᱠᱷᱚᱡᱚᱜ ᱠᱟᱱᱟᱭ᱾ ᱞᱟᱸᱫᱟ᱾ ᱱᱩᱭ ᱫᱚ ᱛᱟᱞᱮ ᱯᱷᱳᱱ ᱠᱚ ᱮᱢᱟᱫ ᱫᱮ ᱠᱷᱟᱱ ᱯᱩᱨᱟᱹ ᱪᱩᱯᱪᱟᱯ ᱵᱷᱚᱞᱚ ᱯᱤᱞᱟᱭᱮᱱ ᱛᱟᱞᱮᱭᱟ᱾ ᱛᱟᱞᱮ ᱠᱚ ᱦᱮᱰᱮᱡ ᱟᱠᱟᱜᱼᱟ ᱟᱨ ᱱᱚᱛᱮ ᱨᱮ ᱵᱤᱴᱤ ᱪᱚᱸᱫᱟᱭᱮᱜᱼᱟᱭ᱾ ᱟᱹᱰᱤ ᱱᱟᱣᱟ ᱩᱛᱩ ᱪᱚᱸᱫᱟᱭᱮᱜᱼᱟ᱾ ᱧᱮᱞ ᱪᱮᱫᱚᱜ ᱟᱵᱚ, ᱟᱵᱚ ᱦᱚᱸᱵᱚ ᱵᱮᱱᱟᱣᱟ᱾ ᱚᱱᱠᱟᱭ ᱪᱚᱸᱫᱟ ᱤᱭᱟᱹᱭᱮᱫᱼᱟ᱾ ᱢᱟᱹᱨᱤᱪ ᱠᱚ, ᱯᱮᱸᱭᱟᱡᱽ ᱠᱚ ᱢᱤᱫ ᱛᱮ ᱠᱷᱟᱸᱡᱚ ᱠᱮᱜᱼᱟᱭ᱾ ᱟᱨ ᱱᱩᱭ ᱛᱟᱞᱮ ᱱᱟᱦᱟᱜ ᱟᱹᱰᱤ ᱡᱳᱨᱮ ᱡᱚᱢᱟ ᱞᱟᱹᱭᱮᱜᱼᱟᱭ᱾ ᱱᱤᱭᱟᱹ ᱫᱷᱟᱣ ᱵᱚ ᱮᱢᱟᱭᱟ ᱥᱮ᱾ ᱜᱤᱛᱤᱡ ᱠᱮᱫᱮᱭᱟ ᱠᱚ᱾ ᱚᱠᱚᱭ ᱨᱮ ᱵᱟᱡᱟᱣ? ᱜᱤᱛᱤᱡ ᱛᱷᱤᱨ ᱠᱚᱜᱼᱟ, ᱵᱟᱭ ᱨᱟᱜᱽ ᱛᱟᱞᱮᱭᱟ ᱱᱩᱭ ᱫᱚ᱾ ᱠᱚᱭᱚᱜ ᱵᱟᱲᱟᱜᱼᱟᱭ᱾ ᱥᱮᱭᱟᱱ ᱤᱫᱤᱜ ᱠᱟᱱᱟ ᱱᱤᱭᱟᱹ ᱵᱟᱨᱥᱤᱧ ᱫᱚ᱾ ᱥᱟᱸᱜᱮ ᱦᱚᱲ ᱠᱚ ᱦᱮᱡ ᱤᱫᱤᱭᱮᱱᱟ, ᱫᱤᱱ ᱥᱟᱨᱟ ᱠᱚ ᱦᱮᱢᱮ ᱵᱟᱲᱟ ᱠᱮᱫᱮᱭᱟ᱾ ᱨᱮᱫᱚ ᱜᱚᱲᱚᱢ ᱠᱚᱲᱟ ᱛᱟᱞᱮ ᱠᱟᱨᱴᱩᱱᱮ ᱧᱮᱞᱮᱜᱼᱟ᱾ ᱵᱮᱥᱛᱚ ᱨᱮ ᱛᱟᱞᱮ ᱢᱮᱱᱟᱭ, ᱵᱟᱭ ᱟᱸᱡᱚᱢᱟ᱾ ᱟᱨ ᱯᱷᱳᱱ ᱵᱟᱝᱠᱷᱟᱱ ᱫᱚ ᱵᱚᱫᱢᱟᱥᱚᱜ ᱠᱟᱱ ᱛᱟᱞᱮᱭᱟ᱾ ᱱᱤᱛᱚᱜ ᱫᱚ ᱱᱤᱢ ᱟᱲᱟᱜ ᱢᱮᱥᱟ᱾ ᱱᱤᱢ ᱟᱲᱟᱜ ᱮ ᱢᱮᱥᱟ ᱠᱮᱜᱼᱟ᱾ ᱥᱮᱵᱮᱡ ᱥᱮᱵᱮᱡ ᱫᱷᱟᱨᱟ ᱪᱮᱴᱤ᱾ ᱵᱟᱝ, ᱨᱚᱦᱚᱲ ᱩᱛᱟᱹᱨ᱾ ᱚ᱾ ᱦᱟᱹᱨᱩᱵ ᱠᱟᱛᱮ ᱱᱤᱛᱚᱜ ᱫᱚᱭ ᱦᱮᱰᱮᱡ ᱧᱚᱜᱟ ᱪᱮᱴᱤ᱾ ᱦᱮᱰᱮᱡ ᱧᱚᱜ ᱞᱚᱴᱷᱟ ᱠᱮᱫ᱾ ᱤᱥᱤᱱ᱾ ᱤᱥᱤᱱ᱾ ᱦᱮᱸ᱾ ᱨᱮ ᱠᱚᱭᱚᱜ ᱵᱟᱲᱟᱭᱮᱫ ᱛᱟᱞᱮᱭᱟ ᱱᱩᱭ ᱵᱤᱴᱤ᱾ ᱜᱟᱱᱚᱜ ᱠᱟᱱᱟ, ᱜᱤᱛᱤᱡ ᱠᱮᱫᱮ ᱠᱷᱟᱱ ᱠᱚ ᱨᱟᱜᱮᱜᱼᱟᱭ᱾ ᱨᱟᱜ ᱧᱚᱜ ᱢᱮᱥᱮ᱾ ᱮ, ᱞᱟᱸᱫᱟᱭᱮᱜᱼᱟᱭ ᱱᱤᱛᱚᱜ ᱫᱚ᱾ ᱟᱨ ᱱᱩᱠᱤᱱ ᱫᱚ ᱢᱟᱛᱠᱚᱢ ᱦᱟᱞᱟᱝ ᱠᱤᱱ ᱪᱟᱞᱟᱜ ᱠᱟᱱ ᱛᱟᱞᱮᱭᱟ, ᱵᱟᱹᱦᱩ ᱛᱤᱠᱤᱱ᱾ ᱦᱮᱸ᱾ ᱚᱱᱟ ᱢᱟ ᱦᱟᱸᱰᱮ ᱡᱟᱶᱟᱭ ᱛᱟᱠᱚᱣᱟᱜ ᱨᱩᱢ ᱨᱮᱜᱮᱧ ᱫᱚᱦᱚᱭᱟ᱾ ᱟᱫᱚ ᱵᱟᱯᱮ ᱨᱩᱣᱟᱹᱲᱟ ᱱᱤᱭᱟᱹ ᱫᱷᱟᱣ? ᱚᱸᱰᱮ ᱫᱚ ᱵᱟᱝ, ᱚᱲᱟᱜ ᱞᱤᱧ ᱨᱩᱣᱟᱹᱲᱟ᱾ ᱟᱫᱚ ᱚᱲᱟᱜ ᱥᱮᱱ ᱪᱟᱞᱟᱣ ᱦᱩᱭᱩᱜᱼᱟ, ᱩᱢ ᱵᱟᱲᱟ ᱠᱟᱛᱮ ᱫᱟᱠᱟ ᱠᱚ ᱡᱚᱢ ᱦᱩᱭᱩᱜᱼᱟ᱾ ᱟᱨ ᱱᱚᱜᱼᱚᱭ ᱠᱚ ᱮᱢᱟ ᱠᱟᱫᱤᱧᱟ ᱰᱤᱰᱷᱟᱹᱲᱤ᱾ ᱱᱚᱜᱼᱚᱭ ᱱᱤᱢ ᱟᱲᱟᱜ ᱩᱛᱩ ᱞᱤᱧ ᱤᱥᱤᱱ ᱠᱮᱜᱼᱟ ᱢᱩᱱᱜᱟᱹ ᱥᱩᱴᱤ ᱥᱟᱞᱟᱜ᱾ ᱦᱮᱸ, ᱱᱚᱜᱼᱚ ᱱᱚᱝᱠᱟ ᱴᱮᱥᱴᱤ ᱜᱮ ᱧᱮᱞᱚᱜ ᱠᱟᱱᱟ, ᱵᱮᱥ ᱵᱩᱡᱷᱟᱹᱜ ᱜᱮᱭᱟ ᱱᱟᱦᱟᱜ ᱯᱟᱞᱮ ᱟᱹᱰᱤ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱤᱛᱚᱜ ᱫᱟᱠᱟ ᱞᱤᱧ ᱡᱚᱢ ᱞᱟᱹᱜᱤᱫ᱾ ᱜᱤᱱᱟᱹ ᱨᱮᱵᱚᱱ ᱧᱮᱞ ᱫᱟᱲᱮᱭᱟᱜ ᱠᱟᱱ ᱜᱮᱭᱟ ᱟᱹᱞᱩ ᱩᱛᱩ, ᱥᱩᱴᱤ ᱩᱛᱩ, ᱟᱨ ᱯᱞᱮᱴ ᱨᱮᱫᱚ ᱱᱤᱢ ᱟᱲᱟᱜ ᱟᱨ ᱥᱩᱴᱤ, ᱟᱨ ᱱᱚᱣᱟ ᱜᱤᱱᱟᱹ ᱨᱮᱫᱚ ᱟᱲᱟᱜ ᱩᱛᱩ᱾